ᱡᱚᱦᱟᱨ ᱜᱮ ᱥᱟᱱᱟᱢ ᱠᱚ, ᱤᱧ ᱜᱮ ᱨᱤᱢᱟᱱ ᱥᱚᱨᱮᱱ, ᱡᱚᱦᱟᱨ ᱫᱟ ᱥᱟᱱᱛᱟᱲ ᱯᱮᱡᱽ ᱨᱮ ᱟᱛᱟᱝ ᱫᱟᱨᱟᱢᱮᱫ ᱵᱚᱱ ᱠᱟᱱᱟ ᱟᱨ ᱨᱤᱢᱟᱱ ᱠᱮᱨᱤᱭᱟᱨ ᱠᱟᱣᱩᱱᱥᱤᱞ ᱨᱮᱦᱚᱸᱧ ᱟᱛᱟᱝ ᱫᱟᱨᱟᱢᱮᱫ ᱵᱚᱱ ᱠᱟᱱᱟ᱾ ᱛᱮᱦᱮᱧᱟᱜ ᱟᱹᱰᱤ ᱤᱢᱯᱚᱨᱴᱮᱱᱴ ᱴᱚᱯᱤᱠ ᱦᱩᱭᱩᱜ ᱠᱟᱱᱟ, ᱛᱮᱦᱮᱧ ᱟᱹᱰᱤ ᱤᱱᱴᱟᱨᱮᱥᱴᱤᱝ ᱴᱚᱯᱤᱠ ᱦᱩᱭᱩᱜ ᱠᱟᱱᱟ᱾ ᱛᱮᱦᱮᱧ ᱫᱚ ᱟᱵᱚ ᱦᱟᱨᱟᱜ ᱠᱟᱱ ᱜᱤᱫᱽᱨᱟᱹ ᱠᱚᱨᱮ ᱱᱟᱣᱟ ᱰᱟᱦᱟᱨ ᱠᱚ ᱧᱮᱞᱟ, ᱱᱟᱣᱟ ᱟᱸᱥ ᱠᱚ ᱧᱮᱞᱟ, ᱱᱟᱣᱟ ᱵᱷᱚᱵᱤᱥᱥᱚᱛ ᱠᱚ ᱧᱮᱞᱟ ᱟᱨ ᱱᱟᱣᱟ ᱥᱮᱴᱮᱞᱢᱮᱱᱴ ᱠᱚ ᱧᱮᱞᱟ᱾ ᱚᱱᱠᱟᱱᱟᱜ ᱯᱮᱭᱟ ᱴᱚᱯᱤᱠ ᱱᱤᱭᱮ ᱛᱤᱧ ᱦᱮᱡ ᱟᱠᱟᱱ ᱛᱟᱵᱚᱱᱟ᱾ ᱛᱮᱦᱮᱧ ᱴᱚᱯᱤᱠ ᱫᱚ ᱦᱩᱭᱩᱜ ᱠᱟᱱᱟ, ᱯᱟᱹᱦᱤᱞ ᱜᱮ ᱦᱩᱭᱩᱜ ᱠᱟᱱᱟ ᱯᱚᱞᱤᱴᱮᱠᱱᱤᱠ ᱰᱤᱯᱞᱳᱢᱟ, ᱫᱚᱥᱟᱨ ᱫᱚ ᱦᱩᱭᱩᱜ ᱠᱟᱱᱟ ITI, ᱟᱨ ᱛᱮᱥᱟᱨ ᱫᱚ ᱦᱩᱭᱩᱜ ᱠᱟᱱᱟ ᱥᱟᱭᱮᱱᱥ᱾ ᱥᱟᱭᱮᱱᱥ ᱵᱚᱱ ᱯᱟᱲᱦᱟᱜ ᱠᱟᱱ ᱜᱮᱭᱟ, ᱛᱷᱚᱲᱟ ᱜᱟᱥᱟᱣ ᱧᱚᱜ ᱞᱟᱹᱜᱤᱫ ᱵᱚᱱ ᱟᱨ ᱚᱱᱟ ᱨᱮᱭᱟᱜ ᱞᱟᱵᱷᱟᱞᱟᱵᱷ ᱵᱚᱱ ᱦᱩᱫᱤᱥ ᱧᱚᱜ ᱞᱟᱹᱜᱤᱫ᱾ ᱯᱚᱞᱤᱴᱮᱠᱱᱤᱠ ᱰᱤᱯᱞᱳᱢᱟ ᱱᱚᱣᱟ ᱥᱮᱫ ᱞᱮᱠᱟ ᱛᱮᱜᱮ ᱛᱮᱦᱮᱧ ᱢᱮᱠᱥᱤᱢᱟᱢ ᱦᱚᱲ ᱤᱧᱡᱤᱱᱤᱭᱟᱨ ᱠᱚ ᱦᱩᱭᱩᱜ ᱠᱟᱱ ᱛᱟᱵᱚᱱᱟ᱾ ᱱᱚᱣᱟ ᱫᱚ ᱟᱵᱚ ᱰᱷᱮᱨ ᱦᱚᱲ ᱜᱮ ᱵᱟᱠᱚ ᱵᱟᱰᱟᱭᱟ᱾ ᱵᱤᱴᱮᱠ ᱛᱮᱢᱟ ᱴᱷᱤᱠ ᱜᱮᱭᱟ, ᱢᱮᱱᱠᱷᱟᱱ ᱤᱱᱟᱹᱜ ᱫᱷᱟᱹᱵᱤᱡ ᱵᱟᱵᱚᱱ ᱪᱟᱞᱟᱣ ᱫᱟᱲᱮᱭᱟᱜᱼᱟ᱾ ᱢᱮᱱᱠᱷᱟᱱ ᱯᱚᱞᱤᱴᱮᱠᱱᱤᱠ ᱰᱤᱯᱞᱳᱢᱟ ᱛᱮᱜᱮ ᱰᱷᱮᱨ ᱫᱤᱥᱚᱢ ᱠᱚᱫᱚ ᱥᱮ ᱤᱧᱡᱤᱱᱤᱭᱟᱨ ᱠᱚᱠᱚ ᱪᱟᱞᱟᱜ ᱠᱟᱱᱟ᱾ ᱱᱚᱣᱟ ᱯᱚᱞᱤᱴᱮᱠᱱᱤᱠ ᱰᱤᱯᱞᱳᱢᱟ ᱨᱮ ᱯᱩᱱᱭᱟ ᱢᱮᱱ ᱢᱮᱱ ᱤᱧᱡᱤᱱᱤᱭᱟᱨᱤᱝ ᱢᱮᱱᱟᱜᱼᱟ᱾ ᱯᱟᱹᱦᱤᱞ ᱫᱚ ᱦᱩᱭᱩᱜ ᱠᱟᱱᱟ ᱥᱤᱵᱤᱞ ᱤᱧᱡᱤᱱᱤᱭᱟᱨᱤᱝ, ᱫᱚᱥᱟᱨ ᱫᱚ ᱦᱩᱭᱩᱜ ᱠᱟᱱᱟ ᱢᱮᱠᱟᱱᱤᱠᱮᱞ ᱤᱧᱡᱤᱱᱤᱭᱟᱨᱤᱝ, ᱛᱮᱥᱟᱨ ᱫᱚ ᱦᱩᱭᱱᱟ ᱤᱞᱮᱠᱴᱨᱤᱥᱤᱭᱟᱱ ᱤᱧᱡᱤᱱᱤᱭᱟᱨᱤᱝ, ᱯᱩᱱᱟᱜ ᱫᱚ ᱦᱩᱭᱱᱟ ᱠᱚᱢᱯᱤᱭᱩᱴᱟᱨ ᱤᱧᱡᱤᱱᱤᱭᱟᱨᱤᱝ᱾ ᱚᱱᱟ ᱯᱩᱱᱭᱟ ᱨᱮ ᱢᱤᱫᱴᱮᱡ ᱡᱟᱦᱟᱸᱴᱟᱜ ᱵᱚᱱ ᱪᱩᱡᱽ ᱞᱮᱠᱷᱟᱡ ᱜᱮ ᱟᱵᱚᱣᱟᱜ ᱠᱮᱨᱤᱭᱟᱨ ᱟᱹᱰᱤ ᱢᱚᱡᱽ ᱨᱟᱠᱟᱵ ᱪᱟᱞᱟᱜ ᱡᱟᱹᱨᱩᱲ ᱛᱟᱵᱚᱱᱟ᱾ ᱱᱚᱣᱟ ᱨᱮ ᱱᱚᱱ ᱤᱧᱡᱤᱱᱤᱭᱟᱨᱤᱝ ᱠᱳᱨᱥ ᱦᱚᱸ ᱢᱮᱱᱟᱜᱼᱟ, ᱯᱷᱮᱥᱚᱱ ᱴᱮᱠᱱᱳᱞᱚᱡᱤ, ᱴᱮᱠᱥᱴᱟᱭᱤᱞ, ᱵᱤᱭᱩᱴᱤᱥᱤᱭᱟᱱ᱾ ᱛᱮᱦᱮᱧ ᱱᱚᱣᱟ ᱠᱳᱨᱥ ᱨᱮ ᱪᱟᱞᱟᱜ ᱞᱟᱹᱜᱤᱫ ᱟᱹᱰᱤ ᱡᱟᱦᱟᱱ ᱠᱳᱣᱟᱞᱤᱴᱤ ᱫᱚ ᱵᱟᱝ ᱛᱟᱦᱮᱱ ᱡᱟᱹᱨᱩᱲᱟ, ᱮᱠᱮᱱ ᱠᱞᱟᱥ 10 ᱵᱚᱱ ᱯᱟᱥ ᱞᱮᱠᱷᱟᱱ ᱜᱮ ᱦᱩᱭᱱᱟ᱾ ᱚᱱᱟᱨᱮ ᱥᱟᱭᱮᱱᱥ ᱟᱨ ᱢᱮᱛᱷᱥ ᱱᱚᱣᱟ ᱨᱮ ᱢᱚᱡᱽ ᱢᱟᱨᱠ ᱦᱩᱭ ᱞᱮᱱᱠᱷᱟᱱ ᱜᱮ ᱦᱩᱭᱱᱟ᱾ ᱟᱨ ᱡᱩᱫᱤ ᱡᱟᱦᱟᱸᱭ ᱥᱟᱭᱮᱱᱥ ᱠᱚᱢᱯᱞᱤᱴ ᱠᱟᱛᱮ, ᱦᱟᱭᱟᱨ ᱥᱮᱠᱮᱱᱰᱟᱨᱤ ᱠᱚᱢᱯᱞᱤᱴ ᱠᱟᱛᱮ ᱪᱟᱞᱟᱜ ᱢᱮᱱᱮᱫ ᱠᱟᱱ ᱠᱷᱟᱡ ᱫᱚ, ᱩᱱᱤ ᱫᱚ ᱠᱮᱢᱮᱥᱴᱨᱤ ᱟᱨ ᱢᱮᱛᱷᱥ ᱨᱮ ᱢᱚᱡᱽ ᱨᱮᱡᱟᱞᱴ ᱦᱩᱭ ᱞᱮᱱ ᱛᱟᱭ ᱠᱷᱟᱡ ᱜᱮ ᱱᱚᱣᱟ ᱞᱟᱭᱤᱱ ᱨᱮ ᱪᱟᱞᱟᱣ ᱫᱟᱲᱮᱭᱟᱜᱼᱟ᱾ ᱯᱚᱞᱤᱴᱮᱠᱱᱤᱠ ᱰᱤᱯᱞᱳᱢᱟ ᱞᱟᱹᱜᱤᱫ ᱫᱚ ᱛᱮᱦᱮᱧ ᱳᱰᱤᱥᱟ ᱨᱮ ᱪᱮᱫ ᱞᱮᱠᱟ ᱵᱷᱩᱵᱽᱱᱮᱥᱚᱨ ᱨᱮ ᱢᱮᱱᱟᱜᱼᱟ, ᱳᱭᱮᱥᱴ ᱵᱮᱝᱜᱚᱞ ᱨᱮ ᱠᱟᱞᱠᱟᱛᱟ ᱨᱮ ᱢᱮᱱᱟᱜᱼᱟ, ᱡᱷᱟᱲᱠᱷᱚᱸᱰ ᱨᱮ ᱨᱟᱸᱪᱤ ᱨᱮ ᱢᱮᱱᱟᱜᱼᱟ, ᱟᱥᱟᱢ ᱨᱮ ᱜᱩᱣᱟᱦᱟᱴᱤ ᱨᱮ ᱢᱮᱱᱟᱜᱼᱟ᱾ ᱛᱮᱦᱮᱧ ᱚᱱᱠᱟ ᱜᱮ ᱟᱨ ᱢᱤᱫᱴᱮᱱ ᱠᱳᱨᱥ ᱫᱚ ᱦᱩᱭᱱᱟ ᱥᱟᱭᱮᱱᱥ᱾ ᱚᱠᱟᱴᱟᱜ ᱥᱟᱭᱮᱱᱥ ᱨᱮᱫᱚ ᱮᱠᱮᱱ ᱟᱵᱚ ᱵᱚᱱ ᱦᱩᱫᱤᱥ ᱠᱮᱫᱟ ᱰᱚᱠᱴᱚᱨ ᱟᱨ ᱤᱧᱡᱤᱱᱤᱭᱟᱨ ᱜᱮ ᱠᱚ ᱯᱟᱲᱦᱟᱣᱟ ᱥᱟᱭᱮᱱᱥ ᱫᱚ, ᱢᱮᱱᱠᱷᱟᱱ ᱚᱱᱠᱟᱱᱟᱜ ᱠᱟᱛᱷᱟ ᱫᱚ ᱵᱟᱝ ᱠᱟᱱᱟ᱾ ᱱᱚᱣᱟ ᱥᱟᱭᱮᱱᱥ ᱥᱮᱫ ᱞᱮᱠᱟᱛᱮ ᱰᱷᱮᱨ ᱜᱤᱫᱽᱨᱟᱹ ᱟᱠᱚᱣᱟᱜ ᱡᱤᱵᱚᱱ ᱠᱚ ᱵᱮᱱᱟᱣ ᱠᱟᱣᱱᱟ᱾ ᱠᱟᱨᱚᱱ ᱚᱠᱚᱭ ᱠᱚᱠᱚ ᱵᱟᱰᱟᱭᱟ, ᱩᱱᱠᱩ ᱦᱚᱲ ᱫᱚ ᱯᱟᱹᱦᱤᱞ ᱜᱮ ᱟᱠᱚᱨᱮᱱ ᱜᱤᱫᱽᱨᱟᱹ ᱢᱮᱴᱨᱤᱠ ᱯᱟᱥ ᱠᱟᱛᱮ ᱥᱟᱭᱮᱱᱥ ᱨᱮᱠᱚ ᱵᱷᱚᱨᱛᱤ ᱠᱚᱣᱟ᱾ ᱠᱟᱨᱚᱱ ᱥᱟᱭᱮᱱᱥ ᱠᱷᱚᱱ ᱟᱢ ᱟᱨᱴᱥ ᱮᱢ ᱦᱮᱡ ᱫᱟᱲᱮᱭᱟᱜᱼᱟ, ᱠᱚᱢᱟᱨᱥ ᱮᱢ ᱦᱮᱡ ᱫᱟᱲᱮᱭᱟᱜᱼᱟ, ᱵᱷᱳᱠᱮᱥᱚᱱᱟᱞ ᱮᱢ ᱦᱮᱡ ᱫᱟᱲᱮᱭᱟᱜᱼᱟ᱾ ᱢᱮᱱᱠᱷᱟᱱ ᱱᱚᱣᱟ ᱟᱨᱴᱥ ᱥᱮ ᱠᱚᱢᱟᱨᱥ ᱠᱷᱚᱱ ᱦᱚᱸ ᱥᱟᱭᱮᱱᱥ ᱫᱚ ᱵᱟᱢ ᱪᱟᱞᱟᱣ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱮᱠᱮᱱ ᱰᱚᱠᱴᱚᱨ ᱟᱨ ᱤᱧᱡᱤᱱᱤᱭᱟᱨᱤᱝ ᱦᱩᱭᱩᱜ ᱞᱟᱹᱜᱤᱫ ᱫᱚ ᱵᱟᱝ, ᱢᱮᱱᱠᱷᱟᱱ ᱚᱱᱟ ᱠᱷᱚᱱ ᱵᱟᱫ ᱱᱚᱰᱮ ᱟᱢ ᱯᱷᱟᱨᱢᱟᱥᱤᱥᱴ ᱨᱮᱭᱟᱜ ᱦᱚᱸ ᱱᱤᱛᱚᱜ ᱟᱹᱰᱤ ᱢᱚᱡᱽ ᱠᱮᱨᱤᱭᱟᱨ ᱠᱟᱱᱟ᱾ ᱤᱱᱟᱹ ᱠᱟᱛᱮ ᱞᱮᱵ ᱴᱮᱠᱱᱤᱥᱤᱭᱟᱱ, ᱛᱟᱨ ᱢᱟᱱᱮ ᱞᱮᱵᱚᱨᱮᱴᱚᱨᱤ ᱨᱮᱦᱚᱸ ᱢᱤᱫᱴᱮᱱ ᱢᱚᱡᱽ ᱞᱟᱭᱤᱱ ᱠᱟᱱᱟ᱾ ᱟᱨ ᱥᱟᱶᱛᱮ BSc nursing ᱦᱚᱸ ᱱᱤᱛᱚᱜ ᱢᱚᱡᱽ ᱰᱤᱢᱟᱱᱰ ᱢᱮᱱᱟᱜᱼᱟ᱾ ᱚᱱᱟ ᱠᱷᱟᱹᱛᱤᱨ ᱛᱮ ᱡᱮᱢᱚᱱ ᱥᱟᱭᱮᱱᱥ ᱯᱟᱲᱦᱟᱣ ᱨᱮᱭᱟᱜ ᱱᱚᱣᱟ ᱠᱚ ᱞᱟᱵᱷᱟᱞᱟᱵᱷ ᱵᱚᱱ ᱟᱹᱭᱠᱟᱹᱣ ᱦᱟᱛᱟᱣ᱾ ᱟᱨ ᱥᱟᱭᱮᱱᱥ ᱮᱢ ᱯᱟᱲᱦᱟᱣ ᱞᱮᱠᱷᱟᱱ ᱜᱮ ᱦᱟᱭᱟᱨ ᱥᱮᱠᱮᱱᱰᱟᱨᱤ ᱡᱮ ᱱᱚᱣᱟ ᱯᱚᱞᱤᱴᱮᱠᱱᱤᱠ ᱰᱤᱯᱞᱳᱢᱟ ᱨᱮᱦᱚᱸ ᱟᱢᱮᱢ ᱥᱩᱵᱤᱫᱷᱟᱜ ᱠᱟᱱᱟ᱾ ᱫᱮᱞᱟ ᱛᱷᱟᱨᱰ ᱟᱜ ᱯᱚᱭᱮᱱᱴ ᱵᱚᱱ ᱵᱩᱡᱷᱟᱹᱣ ᱠᱟᱜ ᱨᱮᱜᱮ, ᱚᱠᱟᱴᱟᱜ ᱫᱚ ITI ᱠᱟᱱ, ᱤᱱᱰᱟᱥᱴᱨᱤᱭᱟᱞ ᱴᱨᱮᱱᱤᱝ ᱤᱱᱥᱴᱤᱴᱤᱭᱩᱴ᱾ ᱛᱮᱦᱮᱧ ᱱᱚᱰᱮ ᱠᱷᱚᱱ ᱥᱮᱢ ᱴᱩ ᱥᱮᱢ ᱯᱚᱞᱤᱴᱮᱠᱱᱤᱠ ᱰᱤᱯᱞᱳᱢᱟ ᱞᱮᱠᱟ ᱠᱟᱱ ᱜᱮᱭᱟ, ᱢᱮᱱᱠᱷᱟᱱ ᱱᱚᱣᱟ ᱨᱮᱭᱟᱜ ᱠᱳᱨᱥ ᱰᱤᱭᱩᱨᱮᱥᱚᱱ ᱫᱚ ᱠᱚᱢ ᱜᱮᱭᱟ᱾ ᱯᱚᱞᱤᱴᱮᱠᱱᱤᱠ ᱰᱤᱯᱞᱳᱢᱟ ᱨᱮ ᱠᱳᱨᱥ 2 ᱠᱷᱚᱱ 3 ᱵᱚᱪᱷᱚᱨ ᱠᱟᱱᱟ, ᱢᱮᱱᱠᱷᱟᱱ ITI ᱨᱮᱭᱟᱜ ᱰᱤᱭᱩᱨᱮᱥᱚᱱ 1 ᱠᱷᱚᱱ 2 ᱵᱚᱪᱷᱚᱨ ᱠᱟᱱᱟ᱾ ᱛᱮᱦᱮᱧ ᱤᱞᱮᱠᱴᱨᱤᱥᱤᱭᱟᱱ ᱚᱯᱟᱨᱮᱴᱚᱨ, ᱤᱱᱟᱹ ᱥᱟᱶᱛᱮ ᱯᱷᱤᱴᱟᱨ, ᱤᱱᱟᱹ ᱥᱟᱶᱛᱮ ᱯᱞᱟᱢᱵᱟᱨ, ᱤᱱᱟᱹ ᱥᱟᱶᱛᱮ ᱟᱢᱟᱜ ᱦᱩᱭᱱᱟ ᱵᱤᱭᱩᱴᱤᱥᱤᱭᱟᱱ, ᱤᱱᱟᱹ ᱥᱟᱶᱛᱮ ᱱᱚᱣᱟ ᱨᱮ ᱟᱨᱦᱚᱸ ᱤᱱᱴᱟᱨᱮᱥᱴᱤᱝ ᱢᱮᱱᱟᱜᱼᱟ ᱠᱚᱢᱯᱤᱭᱩᱴᱟᱨ ᱚᱯᱟᱨᱮᱴᱚᱨ, ᱤᱞᱮᱠᱴᱨᱤᱥᱤᱭᱟᱱ, ᱱᱚᱣᱟ ᱠᱚ ᱠᱳᱨᱥ ᱛᱮᱦᱮᱧ ᱱᱚᱣᱟ ᱨᱮ ᱢᱮᱱᱟᱜᱼᱟ᱾ ᱤᱱᱟᱹ ᱥᱟᱶ ᱥᱟᱶᱛᱮ 1 ᱵᱚᱪᱷᱚᱨ ᱨᱮᱭᱟᱜ ᱠᱳᱨᱥ ᱠᱚ ᱢᱮᱱᱟᱜᱼᱟ, computer application, graphic design, video editing, ᱱᱮᱛᱟᱨᱟᱜ ᱤᱭᱩᱴᱤᱭᱩᱵ ᱠᱚ ᱵᱚᱱ ᱵᱮᱵᱚᱦᱟᱨᱮᱫ ᱠᱟᱱ ᱵᱷᱤᱰᱤᱭᱳ ᱮᱰᱤᱴᱤᱝ ᱟᱹᱰᱤ ᱤᱢᱯᱚᱨᱴᱮᱱᱴ ᱜᱮᱭᱟ, ᱱᱚᱣᱟ ᱠᱚ ᱦᱚᱸ ᱵᱚᱱ ᱪᱟᱞᱟᱣ ᱫᱟᱲᱮᱭᱟᱜᱼᱟ᱾ ᱰᱤᱡᱤᱴᱟᱞ ᱢᱟᱨᱠᱮᱴᱤᱝ, ᱱᱮᱛᱟᱨ ᱫᱚᱠᱟᱱ ᱠᱚᱫᱚ ᱵᱟᱠᱚ ᱵᱮᱱᱟᱣ ᱵᱟᱲᱟᱭᱮᱫᱟ, ᱰᱟᱭᱨᱮᱠᱴ ᱚᱱᱞᱟᱭᱤᱱ ᱠᱚ ᱢᱟᱨᱠᱮᱴᱤᱝ ᱮᱫᱟ, ᱢᱮᱥᱳ ᱯᱷᱞᱤᱯᱠᱟᱨᱴ ᱠᱚᱨᱮ᱾ ᱱᱚᱣᱟ ᱢᱟᱨᱠᱮᱴᱤᱝ ᱦᱚᱸ ᱟᱵᱚ ᱵᱚᱱ ᱪᱮᱫ ᱫᱟᱲᱮᱭᱟᱜᱼᱟ᱾ ᱢᱳᱵᱟᱭᱤᱞ ᱨᱤᱯᱮᱭᱟᱨᱤᱝ ᱦᱚᱸ ᱚᱸᱰᱮ ᱢᱮᱱᱟᱜᱼᱟ ITI ᱨᱮ, ᱥᱳᱞᱟᱨ ᱴᱮᱠᱱᱤᱥᱤᱭᱟᱱ ᱦᱚᱸ ᱢᱮᱱᱟᱜᱼᱟ᱾ ᱟᱨ ᱡᱟᱦᱟᱸᱭ ᱜᱮ ᱫᱚᱠᱟᱱ ᱠᱷᱩᱞᱟᱹᱢ ᱢᱮᱱᱮᱫ ᱠᱟᱱ ᱥᱮ ᱢᱚᱡᱽ ᱯᱷᱟᱥᱴ ᱯᱷᱩᱰ ᱠᱚ ᱵᱮᱱᱟᱣ ᱪᱮᱫ ᱮᱢ ᱢᱮᱱᱮᱫ ᱠᱟᱱ, ᱯᱷᱩᱰ ᱯᱨᱚᱥᱮᱥᱤᱝ ᱦᱚᱸ ᱛᱮᱦᱮᱧ ᱚᱸᱰᱮ ᱢᱮᱱᱟᱜᱼᱟ᱾ ᱟᱨ ᱱᱚᱣᱟ ᱦᱚᱸ ᱡᱚᱛᱚ ᱥᱴᱮᱴ ᱨᱮᱭᱟᱜ ᱜᱮ ᱦᱮᱰᱠᱩᱣᱟᱴᱟᱨ ᱨᱮ ᱱᱚᱣᱟ ᱠᱚ ᱤᱱᱥᱴᱤᱴᱤᱭᱩᱴ ᱠᱚ ᱢᱮᱱᱟᱜᱼᱟ᱾ ᱚᱱᱟ ᱠᱷᱟᱹᱛᱤᱨ ᱛᱮ ᱜᱤᱫᱽᱨᱟᱹ ᱠᱚ ᱱᱚᱣᱟ ᱠᱳᱨᱥ ᱨᱮ ᱤᱫᱤ ᱠᱚ ᱞᱟᱹᱜᱤᱫ ᱛᱮᱦᱮᱧ ᱯᱮᱨᱮᱱᱴᱥ ᱠᱚ, ᱭᱩᱛᱷᱥ ᱠᱚ, ᱟᱵᱚ ᱡᱚᱛᱚ ᱦᱚᱲᱟᱜ ᱫᱟᱭᱤᱛᱛᱚ ᱠᱟᱱᱟ᱾ ᱯᱟᱹᱦᱤᱞ ᱜᱮ ᱦᱩᱭᱱᱟ ᱯᱚᱞᱤᱴᱮᱠᱱᱤᱠ ᱰᱤᱯᱞᱳᱢᱟ, ᱫᱚᱥᱟᱨ ᱦᱩᱭᱱᱟ ᱥᱟᱭᱮᱱᱥ, ᱮᱠᱮᱱ ᱰᱚᱠᱴᱚᱨ ᱤᱧᱡᱤᱱᱤᱭᱟᱨ ᱫᱚ ᱵᱟᱝ, ᱥᱟᱨᱮᱡᱟᱜ ᱚᱠᱟᱴᱟᱜ ᱯᱷᱟᱨᱢᱟᱥᱤᱥᱴ, ᱞᱮᱵ ᱴᱮᱠᱱᱤᱥᱤᱭᱟᱱ, BSc nursing, ᱚᱱᱟ ᱠᱚ ᱠᱳᱨᱥ ᱨᱮᱵᱚᱱ ᱠᱩᱞ ᱫᱟᱲᱮᱭᱟᱠᱚᱣᱟ᱾ ᱟᱨ ᱛᱮᱥᱟᱨᱟᱜ ᱫᱚ ᱦᱩᱭᱱᱟ ITI, electrician, fitter, plumber, beautician ᱟᱨ ᱥᱠᱤᱞ ᱠᱳᱨᱥ ᱠᱚ᱾ ᱥᱠᱤᱞ ᱠᱳᱨᱥ ᱨᱮᱱᱟᱜ ᱞᱤᱧ ᱞᱟᱹᱭ ᱟᱵᱚᱱ ᱞᱮᱠᱟᱜᱮ graphic design, video editing, digital marketing, mobile repairing, solar technician, ᱱᱚᱣᱟ ᱠᱚ ᱠᱳᱨᱥ ᱛᱮᱦᱮᱧ ᱮᱵᱮᱞᱮᱵᱮᱞ ᱢᱮᱱᱟᱜᱼᱟ᱾ ᱚᱠᱟᱨᱮ ᱞᱟᱹᱜᱤᱫ ᱫᱚ 1 ᱵᱚᱪᱷᱚᱨ ᱨᱮᱭᱟᱜ ᱠᱳᱨᱥ ᱠᱟᱱᱟ᱾ ᱚᱠᱟ 4 ᱵᱚᱪᱷᱚᱨ ᱨᱮᱭᱟᱜ ᱰᱤᱜᱽᱨᱤ ᱠᱳᱨᱥ ᱵᱟᱝ ᱠᱟᱛᱮ ᱛᱮᱦᱮᱧ ᱟᱵᱚ ᱢᱟᱱᱮ ᱥᱚᱨᱴ ᱥᱮᱴᱮᱞᱢᱮᱱᱴ ᱞᱟᱹᱜᱤᱫ ᱱᱚᱣᱟ ᱠᱚ ᱠᱳᱨᱥ ᱤᱧ ᱢᱮᱱᱫᱟ ᱟᱵᱚ ᱥᱳᱥᱟᱭᱴᱤ ᱨᱮ ᱟᱵᱚᱨᱮᱱ ᱭᱩᱛᱷᱥ ᱠᱚ ᱞᱟᱹᱜᱤᱫ ᱟᱹᱰᱤ ᱤᱢᱯᱚᱨᱴᱮᱱᱴ ᱜᱮᱭᱟ᱾ ᱟᱨ ᱱᱚᱣᱟ ᱠᱚ ᱠᱳᱨᱥ ᱠᱚᱢᱯᱞᱤᱴ ᱞᱟᱹᱜᱤᱫ ᱵᱚᱪᱷᱚᱨ ᱨᱮ 20 ᱠᱷᱚᱱ 30 ᱦᱟᱡᱟᱨ ᱴᱟᱠᱟ ᱨᱮᱭᱟᱜ ᱡᱟᱹᱨᱩᱲ ᱯᱟᱲᱟᱜᱼᱟ᱾ ᱦᱳᱥᱴᱮᱞ ᱴᱳᱴᱟᱞᱤ ᱯᱷᱨᱤ, ᱡᱚᱢ ᱧᱩ ᱴᱳᱴᱟᱞᱤ ᱯᱷᱨᱤ ᱠᱟᱱᱟ᱾ ᱮᱠᱮᱱ ᱮᱰᱢᱤᱥᱚᱱ ᱟᱨ ᱟᱢᱟᱜ ᱯᱚᱠᱮᱴ ᱢᱟᱱᱤ ᱛᱟᱦᱮᱸ ᱞᱮᱱ ᱠᱷᱟᱱ ᱜᱮ ᱱᱚᱣᱟ ᱠᱚ ᱠᱳᱨᱥ ᱠᱚᱢᱯᱞᱤᱴ ᱠᱟᱛᱮ, ᱵᱤᱥᱮᱥ ᱠᱟᱭᱛᱮ ᱯᱚᱞᱤᱴᱮᱠᱱᱤᱠ ᱰᱤᱯᱞᱳᱢᱟ ᱠᱚᱢᱯᱞᱤᱴ ᱠᱟᱛᱮ ᱜᱮ ᱟᱵᱚ ᱠᱞᱟᱥ 10 ᱯᱟᱥ ᱛᱟᱭᱚᱢ ᱚᱱᱟ ᱵᱚᱱ ᱠᱳᱨᱥ ᱞᱮᱠᱷᱟᱡ ᱜᱮ ᱤᱧᱡᱤᱱᱤᱭᱟᱨ ᱨᱮᱭᱟᱜ ᱢᱤᱫᱴᱮᱱ ᱥᱟᱨᱴᱤᱯᱷᱤᱠᱮᱴ ᱵᱚᱱ ᱧᱟᱢ ᱫᱟᱲᱮᱭᱟᱜ ᱠᱟᱱᱟ᱾ ᱤᱱᱟᱹ ᱠᱟᱛᱮ ITI complete ᱠᱟᱛᱮ ᱜᱮ ᱟᱵᱚ ᱢᱤᱢᱤᱫ ᱤᱱᱰᱟᱥᱴᱨᱤ ᱠᱚᱨᱮ ᱟᱵᱚ ᱵᱚᱱ ᱵᱚᱞᱚ ᱫᱟᱲᱮᱭᱟᱜ ᱠᱟᱱᱟ, ᱚᱠᱟ ᱫᱚ ᱞᱮᱵᱟᱨ ᱦᱩᱭᱩᱜ ᱨᱮᱭᱟᱜ ᱡᱟᱹᱨᱩᱲ ᱵᱟᱹᱱᱩᱜ ᱛᱟᱵᱚᱱᱟ᱾ ᱤᱱᱟᱹ ᱠᱟᱛᱮ ᱥᱟᱭᱮᱱᱥ ᱯᱟᱲᱦᱟᱣ ᱠᱟᱛᱮ ᱟᱵᱚ ᱢᱮᱰᱤᱠᱮᱞ ᱞᱟᱭᱤᱱ ᱨᱮᱭᱟᱜ ᱡᱚᱛᱷᱮᱥᱴᱚ ᱥᱠᱳᱯ ᱵᱚᱱ ᱧᱟᱢ ᱫᱟᱲᱮᱭᱟᱜ ᱠᱟᱱᱟ᱾ ᱚᱱᱟᱛᱮ ᱜᱟᱨᱡᱮᱱᱥ ᱠᱚ ᱚᱠᱚᱭ ᱠᱚᱵᱚᱱ ᱧᱮᱞᱮᱫ ᱠᱟᱱ ᱛᱮᱦᱮᱧ ᱟᱨ ᱥᱴᱩᱰᱮᱱᱴᱥ ᱠᱚ ᱚᱠᱚᱭ ᱠᱚᱵᱚᱱ ᱧᱮᱞᱮᱫ ᱠᱟᱱ, ᱱᱤᱛ ᱦᱚᱸ ᱥᱚᱢᱚᱭ ᱢᱮᱱᱟᱜᱼᱟ ᱟᱵᱚᱣᱟᱜ ᱦᱩᱫᱤᱥ ᱯᱷᱮᱨᱟᱣ ᱞᱟᱹᱜᱤᱫ᱾ ᱟᱨ ᱛᱤᱱᱟᱹᱜ ᱭᱩᱛᱷᱥ ᱠᱚ ᱱᱚᱣᱟ ᱵᱷᱤᱰᱤᱭᱳ ᱵᱚᱱ ᱧᱮᱞᱮᱫ ᱠᱟᱱ, ᱡᱚᱛᱚ ᱦᱚᱲ ᱴᱷᱮᱱ ᱵᱚᱱ ᱥᱮᱭᱟᱨᱟ, ᱥᱚᱢᱟᱡᱽ ᱵᱚᱱ ᱯᱷᱮᱨᱟᱣᱟ, ᱥᱚᱢᱟᱡᱽ ᱵᱚᱱ ᱵᱚᱫᱚᱞᱟ᱾ ᱥᱚᱢᱟᱡᱽ ᱵᱚᱫᱚᱞ ᱢᱟᱱᱮ ᱟᱵᱚ ᱵᱚᱫᱚᱞᱚᱜ, ᱟᱨ ᱱᱚᱣᱟ ᱵᱚᱫᱚᱞ ᱞᱟᱹᱜᱤᱫ ᱠᱷᱟᱡ ᱫᱚ ᱟᱵᱚᱣᱟᱜ ᱦᱩᱫᱤᱥ ᱟᱨ ᱦᱟᱛᱟᱝ ᱯᱷᱮᱨᱟᱣ ᱟᱨ ᱵᱚᱫᱚᱞ ᱦᱩᱭᱩᱜ ᱛᱟᱵᱚᱱᱟ᱾ ᱡᱟᱹᱨᱩᱲ ᱜᱮ ᱱᱚᱣᱟ ᱵᱷᱤᱰᱤᱭᱳ ᱥᱮᱫ ᱞᱮᱠᱟᱛᱮ ᱡᱚᱛᱚ ᱦᱚᱲᱟᱜ ᱩᱯᱠᱟᱹᱨ ᱦᱩᱭᱩᱜᱼᱟ᱾ ᱟᱨ ᱱᱚᱣᱟ ᱵᱷᱤᱰᱤᱭᱳ ᱫᱟᱲᱮᱭᱟᱜ ᱵᱷᱳᱨ ᱵᱚᱱ ᱥᱮᱭᱟᱨᱟ ᱟᱨ ᱱᱚᱣᱟ ᱪᱮᱱᱮᱞ ᱵᱚᱱ ᱥᱟᱵᱥᱠᱨᱟᱭᱤᱵᱟ, ᱡᱮᱢᱚᱱ ᱡᱟᱹᱥᱛᱤ ᱠᱮ ᱡᱟᱹᱥᱛᱤ ᱢᱚᱡᱽ ᱵᱷᱤᱰᱤᱭᱳ ᱠᱚᱧ ᱟᱹᱜᱩ᱾